ᱡᱚᱦᱟᱨ ᱥᱟᱱᱟᱢ ᱠᱚ, ᱥᱮᱛᱟᱜ ᱡᱚᱦᱟᱨ, ᱜᱩᱰ ᱢᱚᱨᱱᱤᱝ᱾ ᱟᱨ ᱛᱮᱦᱮᱧᱟᱜ ᱱᱤᱭᱩ ᱵᱞᱚᱜᱥ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ ᱜᱟᱛᱮ ᱠᱚ? ᱤᱧ ᱟᱥᱟᱭᱮᱫᱟ ᱟᱯᱮ ᱡᱚᱛᱚ ᱥᱟᱱᱟᱢ ᱠᱚ ᱢᱚᱡᱽ ᱜᱮᱭᱟ ᱯᱮ, ᱱᱟᱯᱟᱭ ᱜᱮᱭᱟ ᱯᱮ᱾ ᱟᱨ ᱵᱟᱡᱟᱨ ᱠᱤᱱ ᱪᱟᱞᱟᱜ ᱠᱟᱱᱟ ᱵᱟᱹᱵᱩ ᱛᱟᱹᱠᱤᱱ, ᱟᱨ ᱛᱤᱦᱤᱧ ᱥᱮᱛᱟᱜ ᱦᱮᱡ ᱮᱱ ᱛᱟᱞᱮᱭᱟ ᱵᱟᱹᱵᱩ ᱟᱡ ᱯᱟᱯᱟ᱾ ᱦᱟᱱᱛᱮ ᱠᱤᱱ ᱪᱟᱞᱟᱜ ᱠᱟᱱᱟ ᱵᱟᱡᱟᱨ ᱛᱮ᱾ ᱥᱮᱛᱟᱜ ᱨᱮ ᱥᱚᱵᱽᱡᱤ ᱠᱤᱨᱤᱧ ᱟᱹᱠᱤᱱ ᱛᱚᱨᱟ ᱪᱟᱞᱟᱣ ᱱᱟᱠᱤᱱ᱾ ᱥᱚᱵᱽᱡᱤ ᱠᱤᱨᱤᱧ ᱠᱤᱱ ᱪᱟᱞᱟᱣ ᱱᱟ᱾ दे नहीं है पैसा। हमारे पास पैसा नहीं खरीदो। पैसा नइखे, हमर खाए नाई, हमार काछे नाई। ᱚᱱᱮ ᱪᱚ ᱯᱚᱭᱥᱟᱢ ᱩᱰᱩᱠᱮᱫ ᱠᱟᱱ ᱚᱠᱟ ᱠᱚᱨᱮ ᱠᱷᱚᱡ? ᱦᱮᱸ, ᱛᱚᱵᱮ ᱛᱤᱦᱤᱧ ᱫᱚ ᱠᱟᱱᱟ ᱟᱹᱰᱤ ᱨᱮᱭᱟᱲ ᱠᱟᱱᱟ᱾ ᱟᱨ ᱵᱤᱴᱤ ᱛᱤᱦᱤᱧ ᱫᱚ ᱱᱚᱜᱼᱚᱭ ᱛᱷᱚᱲᱟ ᱜᱟᱱ ᱢᱚᱡᱽ ᱧᱚᱜ ᱮ ᱟᱹᱭᱠᱟᱹᱣ ᱮᱫᱟ᱾ ᱦᱚᱞᱟᱱᱟᱜ ᱵᱷᱤᱰᱤᱭᱳ ᱵᱟᱹᱧ ᱮᱰᱤᱴ ᱫᱟᱲᱮᱭᱟᱫᱟ, ᱟᱹᱭᱩᱵ ᱵᱟᱹᱧ ᱟᱯᱞᱳᱰ ᱫᱟᱲᱮᱭᱟᱫᱟ ᱜᱟᱛᱮ ᱠᱚ, ᱛᱚ ᱞᱮᱴ ᱛᱮᱧ ᱟᱯᱞᱳᱰᱟ ᱱᱟᱦᱟᱜ ᱛᱤᱦᱤᱧ ᱵᱟᱨᱭᱟ ᱵᱟᱨᱭᱟ᱾ ᱥᱳ ᱡᱟᱦᱟᱸ ᱞᱮᱠᱟ ᱜᱮ ᱱᱟᱦᱟᱜ ᱧᱮᱞᱚᱜ ᱠᱟᱱᱟ ᱚᱱᱠᱟ ᱜᱮ᱾ ᱟᱨ ᱰᱟᱠᱛᱚᱨ ᱴᱷᱮᱡ ᱛᱤᱦᱤᱧ ᱯᱟᱹᱴᱤ ᱦᱚᱪᱚ ᱟᱨᱦᱚᱸ ᱤᱫᱤᱭᱮᱭᱟ᱾ ᱦᱚᱞᱟ ᱟᱹᱭᱩᱵ ᱵᱮᱞᱟ, ᱟᱹᱭᱩᱵ ᱞᱤᱧ ᱤᱫᱤ ᱠᱮᱫᱮᱭᱟ ᱵᱟᱹᱵᱩ ᱛᱟᱹᱞᱤᱧ ᱧᱩᱦᱩᱢ᱾ ᱟᱨ ᱛᱚ ᱜᱟᱛᱮ ᱠᱚ ᱟᱨᱦᱚᱸᱧ ᱤᱫᱤᱭᱮᱭᱟ᱾ 3 ᱫᱤᱱ ᱦᱮᱱᱟᱜ ᱛᱟᱭᱟ, 25 ᱛᱟᱹᱨᱤᱠᱷ ᱦᱮᱱᱟᱜ ᱛᱟᱭᱟ, 25 ᱛᱟᱹᱨᱤᱠᱷ ᱦᱟᱹᱵᱤᱡ᱾ 3 ᱫᱤᱱ ᱢᱚᱛᱞᱚᱵ ᱛᱤᱱᱟᱹᱜ? ᱟᱨ ᱩᱱᱤ ᱵᱚᱦᱚᱜ ᱢᱚᱡᱽ ᱵᱟᱭ ᱟᱹᱭᱠᱟᱹᱣ ᱫᱟ, ᱫᱟᱞᱚᱜ ᱠᱟᱱᱟᱭ, ᱪᱤᱠᱟᱹᱜ ᱠᱟᱱᱟᱭ᱾ ᱟᱫᱚ ᱱᱚᱰᱮ ᱨᱚᱲ ᱥᱟᱱ ᱯᱮ, ᱞᱟᱦᱟ ᱥᱮᱫ ᱧᱮᱞ ᱯᱮ ᱟᱨ ᱠᱚᱱᱴᱤᱱᱤᱭᱩ ᱛᱟᱦᱮᱱ ᱯᱮ ᱟᱨ ᱞᱟᱭᱤᱠ ᱯᱮ, ᱠᱚᱢᱮᱱᱴ ᱯᱮ, ᱥᱮᱭᱟᱨ ᱯᱮ ᱟᱨ ᱥᱟᱵᱥᱠᱨᱟᱭᱤᱵ ᱠᱟᱜ ᱯᱮ᱾ ᱟᱨ ᱱᱩᱠᱤᱱ ᱫᱚ ᱯᱚᱭᱥᱟ ᱠᱤᱱ ᱞᱮᱠᱷᱟ ᱵᱟᱲᱟᱭᱮᱫᱟ, ᱵᱟᱡᱟᱨ ᱠᱤᱱ ᱪᱟᱞᱟᱜ ᱞᱟᱹᱜᱤᱫ᱾ ᱮᱠᱪᱩᱭᱮᱞᱤ ᱟᱞᱮ ᱫᱚ ᱨᱮᱸᱜᱮᱡ ᱦᱚᱲ ᱛᱚ, ᱯᱚᱭᱥᱟ ᱵᱟᱝ ᱠᱩᱲᱟᱹᱜ ᱛᱟᱞᱮᱭᱟ᱾ ᱜᱮᱡᱮᱨ ᱯᱚᱭᱥᱟ ᱠᱤᱱ ᱞᱮᱠᱷᱟ ᱵᱟᱲᱟᱭᱮᱫᱟ᱾ ᱟᱨ ᱵᱤᱴᱤ ᱫᱚ ᱨᱟᱜ ᱵᱟᱲᱟᱭᱮᱫᱟᱭ᱾ ᱛᱚ ᱨᱟᱱᱤᱧ ᱧᱩ ᱦᱚᱪᱚᱭ ᱞᱟᱹᱜᱤᱫ᱾ ᱯᱟᱯᱟ᱾ ᱟᱨ ᱨᱟᱜ ᱨᱟᱜ ᱛᱮ ᱜᱟᱛᱮ ᱠᱚ ᱜᱩᱝᱨᱩ ᱪᱟᱵᱟᱭᱮᱱ ᱛᱤᱧᱟᱹ ᱫᱟᱭᱟ ᱜᱮ ᱵᱤᱴᱤ᱾ ᱠᱟᱡᱟᱠ ᱤᱧ ᱨᱟᱜ ᱦᱚᱪᱚᱭᱮᱭᱟ᱾ ᱦᱮᱸ ᱵᱟ᱾ ᱚᱱᱠᱟᱧ ᱠᱟᱹᱢᱤᱭᱟ ᱛᱚ, ᱟᱡ ᱢᱚᱛᱚᱧ ᱫᱚᱦᱚ ᱜᱤᱰᱤ ᱠᱟᱭᱟ, ᱟᱫᱚᱭ ᱫᱚᱦᱚ ᱜᱤᱰᱤ ᱠᱟᱹᱧ ᱵᱮᱪᱷᱟ, ᱟᱫᱚ ᱟᱨ ᱨᱩᱣᱟᱹ ᱨᱩᱣᱟᱹ ᱛᱮ ᱦᱚᱸᱜᱼᱚᱭ ᱜᱩᱝᱨᱩ ᱪᱟᱵᱟᱭᱮᱱᱟᱭ᱾ ᱟᱭᱳ ᱜᱚ, ᱟᱭᱢᱟ ᱰᱷᱮᱨ ᱠᱷᱩᱪᱨᱟᱹ ᱯᱚᱭᱥᱟ ᱛᱟᱢ᱾ ᱦᱟᱱᱮ ᱧᱮᱞ ᱛᱟᱭ ᱯᱮ ᱛᱤᱱᱟᱹᱜ ᱰᱷᱮᱨ ᱠᱷᱩᱪᱨᱟᱹ ᱯᱚᱭᱥᱟ ᱦᱟᱱᱮ᱾ तुम तो नहीं देता पापा। ᱩᱱᱟᱹᱜ ᱯᱚᱭᱥᱟ ᱫᱚ ᱚᱠᱟᱨᱮᱢ ᱧᱟᱢ ᱠᱮᱫᱟ ᱠᱷᱩᱪᱨᱟᱹ ᱯᱚᱭᱥᱟ ᱫᱚ? मेला हो दिया रे। ᱟᱭᱢᱟ ᱧᱮᱞ ᱯᱮ ᱜᱟᱛᱮ ᱠᱚ, ᱠᱷᱩᱪᱨᱟᱹ ᱯᱚᱭᱥᱟ ᱧᱮᱞ ᱛᱟᱞᱮ ᱯᱮ᱾ खरीद लिया था। ᱟᱨ ᱟᱹᱰᱤ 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 ᱥᱟᱨᱦᱟᱣ, ᱟᱹᱰᱤ ᱡᱚᱦᱟᱨ ᱤᱧᱟᱹᱜ ᱵᱷᱤᱰᱤᱭᱳ ᱠᱚ ᱧᱮᱞ ᱞᱟᱹᱜᱤᱫ ᱛᱮ ᱟᱨ ᱥᱚᱢᱚᱭ ᱮᱢ ᱞᱟᱹᱜᱤᱫ ᱛᱮ᱾ ᱟᱨ ᱯᱮ ᱧᱮᱞᱮᱫ ᱠᱟᱱᱟ ᱛᱚ ᱟᱹᱰᱤ, ᱵᱟᱠᱚ ᱢᱮᱱᱟ, ᱢᱚᱡᱽ ᱜᱮ ᱵᱩᱡᱷᱟᱹᱜ ᱠᱟᱱᱟ, ᱨᱟᱹᱥᱠᱟᱹ ᱜᱮ᱾ ᱟᱨ ᱵᱟᱹᱵᱩ ᱧᱮᱞ ᱚᱱᱫᱷᱚᱠᱟᱨ᱾ ᱵᱟᱹᱵᱩ ᱫᱚ ᱵᱟᱡᱟᱨ ᱪᱟᱞᱟᱜ ᱞᱟᱹᱜᱤᱫ ᱫᱚ ᱞᱟᱦᱟ ᱵᱟᱲᱟᱭᱟ᱾ ᱦᱟᱱᱠᱤ ᱛᱚᱨᱟ ᱠᱚ ᱪᱟᱞᱟᱣᱱᱟ᱾ ᱯᱚᱠᱮᱴ ᱠᱟᱭ, ᱵᱟᱹᱵᱩᱭ ᱢᱮᱱᱫᱟ ᱯᱚᱠᱮᱴ᱾ ᱛᱚ ᱜᱟᱛᱮ ᱠᱚ ᱪᱟᱞᱟᱣ ᱱᱟᱠᱤᱱ ᱥᱚᱵᱽᱡᱤ ᱠᱤᱨᱤᱧ, ᱟᱨ ᱛᱤᱦᱤᱧ ᱜᱮ ᱦᱮᱡ ᱮᱱᱟ ᱟᱡ ᱵᱟᱵᱟ ᱫᱚ᱾ ᱟᱨ ᱵᱤᱴᱤ ᱦᱚᱸᱭ ᱨᱩᱣᱟᱹᱜ ᱠᱟᱱᱟ, ᱟᱨ ᱥᱩᱭ ᱦᱚᱪᱚ ᱨᱮᱱᱟᱜ ᱢᱮᱱᱟᱜᱼᱟ ᱛᱤᱦᱤᱧ ᱦᱚᱸ ᱥᱮᱛᱟᱜ ᱟᱹᱭᱩᱵ, ᱟᱨ ᱜᱟᱯᱟ ᱦᱚᱸ ᱥᱮᱛᱟᱜ ᱟᱹᱭᱩᱵ᱾ ᱦᱚᱞᱟᱧ ᱤᱫᱤ ᱠᱮᱫᱮᱭᱟ ᱥᱮᱛᱟᱜ ᱟᱹᱭᱩᱵ, ᱮᱱᱛᱮ ᱮᱦᱚᱵ ᱨᱮᱢᱟ ᱮᱱᱛᱮ ᱤᱧ ᱰᱟᱠᱛᱟᱨ ᱴᱷᱮᱱ ᱩᱫᱩᱜ ᱠᱮᱫᱮᱭᱟ, ᱟᱨ ᱟᱹᱭᱩᱵ ᱵᱮᱞᱟ ᱟᱨᱦᱚᱸᱧ ᱤᱫᱤ ᱠᱮᱫᱮᱭᱟ ᱯᱟᱹᱴᱤ ᱦᱚᱪᱚ᱾ ᱢᱟᱞᱮᱨᱤᱭᱟ ᱩᱰᱩᱠ ᱮᱱ ᱛᱟᱭᱟ ᱜᱟᱛᱮ ᱠᱚ, ᱢᱟᱞᱮᱨᱤᱭᱟ ᱨᱮᱱᱟᱜ ᱯᱟᱹᱴᱤ ᱢᱮᱱᱟᱜ ᱛᱟᱭᱟ᱾ ᱠᱟᱦᱟᱸ ᱡᱟᱭᱮᱜᱤ? ᱱᱩᱭ ᱦᱚᱸᱭ ᱪᱟᱞᱟᱜᱼᱟ ᱵᱟᱨᱦᱮ ᱥᱮᱫ, ᱩᱱᱠᱤᱱ ᱠᱤᱱ ᱪᱟᱞᱟᱣ ᱮᱱ᱾ ᱪᱚᱞᱚ, ᱪᱚᱞᱚ, ᱪᱚᱞᱚ᱾ ᱦᱮᱸ, ᱪᱚᱞᱚ, ᱪᱚᱞᱚ᱾ ᱞᱮᱵᱲᱮ ᱧᱚᱜ ᱱᱟᱭ ᱜᱟᱛᱮ ᱠᱚ ᱱᱩᱭ᱾ ᱟᱨ ᱠᱷᱟᱡ ᱛᱤᱸᱜᱩᱭᱮᱫᱮ ᱠᱟᱱ ᱛᱟᱦᱮᱱᱟᱹᱧ, ᱢᱤᱫ ᱵᱟᱨ ᱡᱟᱸᱜᱟ ᱟᱡᱛᱮ ᱫᱷᱟᱵ ᱮᱫ ᱠᱟᱱ ᱛᱟᱦᱮᱱᱟ᱾ ᱳ ᱫᱮᱠᱷᱚ, ᱚᱱᱮ ᱞᱮᱵᱲᱮ ᱮᱱᱟᱭ, ᱞᱮᱵᱲᱮ ᱮᱱᱟᱭ ᱜᱟᱛᱮ ᱠᱚ᱾ ᱚᱱᱮ ᱞᱚᱞᱚᱭᱮᱱᱟ, ᱟᱹᱰᱤ ᱠᱟᱡᱟᱠ ᱮ ᱫᱷᱤᱯᱟᱹᱜ ᱠᱟᱱ ᱛᱟᱦᱮᱱᱟ, ᱮᱱᱛᱮ 100 ᱠᱷᱚᱡ ᱯᱟᱨ ᱛᱟᱦᱮᱸ ᱠᱟᱱ ᱛᱟᱭᱟ, ᱤᱱᱟᱹᱜ ᱵᱩᱠᱷᱟᱨ ᱛᱟᱦᱮᱸ ᱠᱟᱱ ᱛᱟᱭᱟ᱾ ᱟᱫᱚ ᱚᱱᱛᱮ ᱵᱚᱞᱮ ᱪᱟᱞᱟᱜ, ᱧᱮᱞᱮ ᱯᱮ ᱜᱟᱛᱮ ᱠᱚ, ᱩᱫᱩᱜ ᱫᱟᱭ ᱩᱱᱤ, ᱚᱱᱛᱮ ᱠᱤᱱ ᱪᱟᱞᱟᱣᱮᱱ᱾ बाहर गया पापा? हाँ, बाहर जाएगी। ᱧᱮᱞᱮ ᱯᱮ, ᱵᱩᱫᱽᱫᱷᱤ ᱜᱤᱫᱽᱨᱟᱹ ᱧᱮᱞᱮ ᱛᱤᱧ ᱯᱮ ᱜᱟᱛᱮ ᱠᱚ, ᱦᱚᱸᱜᱼᱚᱭ ᱫᱩᱣᱟᱹᱨ ᱴᱷᱮᱡ ᱦᱮᱡ ᱠᱟᱱᱟ, ᱩᱱᱤ ᱡᱷᱤᱡ ᱫᱟᱭ ᱵᱚᱞᱮ᱾ ᱧᱮᱞᱮ ᱛᱤᱧ ᱯᱮ ᱜᱟᱛᱮ ᱠᱚ, ᱧᱮᱞᱮ ᱛᱤᱧ ᱯᱮ ᱠᱩᱲᱤ, ᱩᱱᱤ ᱧᱮᱞᱮ ᱯᱮ ᱡᱷᱤᱡ ᱫᱟᱭ ᱵᱚᱞᱮ᱾ चलो, हम खोल देंगे, खोल देंगे बेटी। ᱡᱷᱤᱡ, ᱦᱚᱸᱜᱼᱚᱭ ᱡᱷᱤᱡ ᱠᱮᱫᱟ᱾ ᱦᱮᱸ, ᱦᱮᱸ, ᱪᱚᱞᱚ, ᱪᱚᱞᱚ᱾ ᱟᱨ ᱧᱮᱞᱮ ᱯᱮ, ᱦᱚᱸᱜᱼᱚᱭ᱾ ᱪᱚᱞᱚ, ᱦᱚᱸᱜᱼᱚᱭ᱾ ᱧᱮᱞᱮ ᱯᱮ, ᱧᱮᱞᱮ ᱯᱮ, ᱧᱮᱞᱮ ᱯᱮ, ᱳᱭ ᱵᱟᱨᱦᱮ ᱵᱚᱞᱮ ᱩᱰᱩᱠᱚᱜᱼᱟ᱾ ᱟᱨ ᱚᱸᱰᱮ ᱵᱟᱹᱧ ᱡᱷᱤᱡ ᱫᱟ, ᱦᱮᱸ, ᱚᱱᱟ ᱵᱟᱠᱷᱨᱟᱭ ᱨᱟᱜ ᱫᱟ, ᱫᱩᱣᱟᱹᱨ ᱴᱷᱮᱡ ᱟᱹᱜᱩ ᱠᱤᱫᱤᱧᱟ᱾ ᱟᱨ ᱛᱤ ᱩᱫᱩᱜ ᱫᱟ ᱵᱚᱞᱮ, ᱱᱚᱸᱰᱮ ᱡᱷᱤᱡ ᱢᱮ ᱵᱚᱞᱮ᱾ ᱟᱨ ᱱᱚᱜᱼᱚᱭ ᱵᱟᱨᱦᱮ ᱞᱤᱧ ᱩᱰᱩᱠ ᱱᱟ, ᱧᱮᱞᱮ ᱯᱮ᱾ ᱜᱤᱫᱽᱨᱟᱹᱧ ᱩᱫᱩᱜ ᱵᱟᱲᱟᱭᱮᱫᱮ ᱠᱟᱱ ᱛᱤᱧᱟᱹ᱾ ᱪᱮᱫ ᱵᱟᱠᱷᱟᱡ ᱛᱤᱱᱟᱹᱜ ᱥᱚᱠ ᱦᱚᱲ ᱨᱮᱱ ᱜᱤᱫᱽᱨᱟᱹ ᱵᱟᱠᱚ ᱦᱩᱭᱩᱜ ᱠᱟᱱ ᱛᱟᱠᱚᱣᱟ᱾ ᱟᱨ ᱤᱧ ᱵᱟᱹᱧ ᱩᱫᱩᱜᱮᱭᱟ, ᱦᱮᱸ ᱥᱮ ᱵᱟᱝ? ᱜᱤᱫᱽᱨᱟᱹ, ᱚᱱᱟᱛᱮ ᱠᱷᱟᱹᱞᱤ ᱜᱤᱫᱽᱨᱟᱹ ᱜᱤᱧ ᱩᱫᱩᱜ ᱵᱟᱲᱟᱭᱟ᱾ ᱜᱟᱛᱮ ᱵᱟᱲᱟᱭ ᱠᱟᱱ ᱛᱤᱧᱟᱹ, ᱧᱮᱞᱮ ᱯᱮ, ᱛᱟᱲᱟᱢ ᱪᱮᱫ ᱥᱟᱱᱟᱭᱮᱫᱮ ᱠᱟᱱᱟ᱾ ᱛᱟᱲᱟᱢᱟᱭ ᱦᱟᱸᱜ, 1 ᱥᱟᱞᱮ ᱦᱩᱭᱩᱜ ᱠᱟᱱ ᱛᱤᱧᱟᱹ ᱦᱟᱸᱜ, 1 ᱥᱟᱞᱮ ᱦᱩᱭᱩᱜ ᱠᱟᱱᱟ᱾ ᱳᱭ ᱧᱮᱞᱮ ᱯᱮ, ᱧᱮᱞᱮ ᱯᱮ, ᱧᱮᱞᱮ ᱯᱮ᱾ ᱟᱲᱟᱜ, ᱚᱠᱟ ᱥᱮᱫ ᱤᱧ ᱟᱲᱟᱜ ᱢᱮᱭᱟ? ᱧᱮᱞᱮ ᱯᱮ, ᱧᱮᱞᱮ ᱯᱮ ᱜᱟᱛᱮ ᱠᱚ᱾ ᱳ ᱦᱟᱭ, ᱩᱱᱟᱹᱜ ᱫᱟᱲᱮ ᱵᱟᱭ ᱟᱹᱭᱠᱟᱹᱣ ᱫᱟ, ᱨᱩᱣᱟᱹᱭᱮᱱ ᱛᱮ ᱞᱮᱵᱲᱮᱡ ᱪᱟᱵᱟᱭᱮᱱᱟᱭ᱾ ᱦᱮᱸ᱾ कहाँ जाएगी? अरे बाप रे, इधर कहीं जाए नहीं, अभी नहीं है बेटी, चला गया पापा, बाबू सब्जी लेने, तू भी जाएगी? ᱪᱤᱞᱤ ᱪᱮ? ᱟᱨ ᱧᱮᱞᱮ ᱯᱮ ᱜᱟᱛᱮ ᱠᱚ, ᱱᱩᱭ ᱵᱩᱡᱷᱟᱹᱣ ᱫᱟᱲᱮᱭᱟᱜᱼᱟ ᱵᱚᱞᱮ ᱱᱚᱸᱰᱮ ᱠᱷᱚᱡ ᱠᱚ ᱯᱷᱮᱰᱚᱜᱼᱟ ᱥᱤᱲᱦᱤ ᱠᱷᱚᱡ᱾ ᱧᱮᱞᱮ ᱯᱮ, ᱧᱮᱞᱮ ᱯᱮ, ᱦᱳᱭ, ᱧᱮᱞᱮ ᱯᱮ, ᱡᱟᱸᱜᱟᱭ ᱯᱷᱮᱰᱮᱫ ᱛᱟᱭᱟ᱾ ᱧᱮᱞᱮ ᱯᱮ ᱜᱟᱛᱮ ᱠᱚ, ᱦᱳᱭ, ᱧᱮᱞᱮ ᱯᱮ᱾ अरे नहीं जाएंगे बेटी, ᱧᱮᱞᱮ ᱛᱤᱧ ᱯᱮ ᱠᱩᱲᱤ ᱟᱯᱮ ᱫᱚ᱾ ᱧᱮᱞᱮ ᱛᱤᱧ ᱯᱮ ᱜᱟᱛᱮ ᱠᱚ, ᱟᱨ ᱧᱮᱞᱮ ᱯᱮ ᱥᱤᱲᱦᱤ ᱨᱮ ᱵᱚᱞᱮ ᱯᱷᱮᱰ ᱦᱚᱪᱚᱭᱮᱫᱤᱧ ᱠᱟᱱᱟᱭ᱾ ᱛᱤᱦᱤᱧ ᱜᱮ ᱯᱷᱟᱨᱥᱴ ᱵᱟᱨ ᱦᱚᱸᱜᱼᱚᱭ ᱯᱷᱮᱰ ᱦᱚᱪᱚᱭᱮᱫᱤᱧ ᱠᱟᱱᱟᱭ᱾ ᱱᱚᱜᱼᱚᱭ ᱧᱮᱞᱮ ᱯᱮ, ᱦᱚᱸᱜᱼᱚᱭ ᱥᱤᱲᱦᱤ᱾ पापा चले गए ना? ᱦᱳᱭ, ᱧᱮᱞᱮ ᱯᱮ ᱮᱱᱛᱮᱫ, ᱧᱮᱞᱮ ᱯᱮ ᱜᱟᱛᱮ ᱠᱚ᱾ ᱧᱮᱞᱮ ᱛᱤᱧ ᱯᱮ ᱥᱤᱲᱦᱤ ᱨᱮ ᱯᱷᱮᱰ ᱦᱚᱪᱚᱭᱮᱫᱤᱧ ᱠᱟᱱᱟ᱾ ᱦᱮᱸ, ᱪᱚᱞᱚ ᱵᱤᱴᱤ, ᱮᱱᱮᱡ ᱜᱮ ᱯᱮ, ᱞᱟᱸᱜᱟᱭᱱᱟᱹᱧ᱾ ᱟᱨ ᱦᱚᱸᱜᱼᱚᱭ ᱱᱚᱰᱮ ᱧᱮᱞ ᱯᱮ ᱜᱟᱛᱮ ᱠᱚ, ᱠᱷᱩᱪᱨᱟᱹ ᱯᱚᱭᱥᱟ ᱟᱡ ᱯᱟᱯᱟᱭ ᱚᱠᱟᱨᱮ ᱫᱚᱦᱚ ᱦᱚᱴᱚ ᱠᱟᱫᱟ᱾ ᱱᱚᱜᱼᱚᱭ ᱧᱮᱞ ᱛᱟᱞᱮ ᱯᱮ, ᱨᱮᱸᱜᱮᱡ ᱦᱚᱲ ᱫᱚ ᱦᱚᱸᱜᱼᱚ ᱱᱚᱝᱠᱟ ᱠᱷᱩᱪᱨᱟᱹ ᱠᱷᱩᱪᱨᱟᱹ ᱯᱚᱭᱥᱟ ᱛᱟᱦᱮᱱ ᱛᱟᱞᱮᱭᱟ᱾ ᱟᱨ ᱱᱚᱣᱟ ᱴᱮᱵᱩᱞ ᱨᱮᱫᱚ ᱱᱚᱜᱼᱚᱭ ᱪᱮᱫ ᱠᱚᱪᱚ ᱢᱮᱱᱟᱜ ᱛᱟᱞᱮᱭᱟ᱾ ᱟᱨ ᱚᱱᱟ ᱨᱟᱱᱤᱧ ᱧᱩ ᱦᱚᱪᱚᱭᱮᱭᱟ ᱱᱤᱛᱚᱜ᱾ ᱫᱟᱜ ᱡᱟᱹᱥᱛᱤ ᱠᱟᱱᱟ, ᱫᱟᱜ᱾ थोड़ा थोड़ा ऐसे करता है ना। मैं तो थोड़ा थोड़ा से डर लगता है ना। हाँ, थोड़ा थोड़ा सा तुमको डर लगता है। हाँ। और तुम तो बाबू बहुत ज्यादा डर लगता है। ᱵᱟᱹᱵᱩ ᱦᱚᱸᱭ ᱠᱟᱹᱢᱤᱭᱮᱫ ᱠᱟᱱ ᱛᱟᱞᱮᱭᱟ᱾ ᱦᱮᱸ ᱵᱮᱴᱟ? ᱦᱮᱸ᱾ ᱫᱟᱹᱞ ᱥᱤᱴᱤᱜ ᱠᱟᱱ ᱛᱟᱞᱮᱭᱟ᱾ ᱫᱟᱹᱞ ᱥᱤᱴᱤᱜ ᱠᱟᱱ ᱛᱟᱞᱮᱭᱟ᱾ ᱟᱫᱚ ᱯᱟᱞᱚᱠ ᱟᱲᱟᱜ ᱞᱮ ᱟᱹᱜᱩ ᱠᱟᱫᱟ ᱛᱤᱦᱤᱧ᱾ ᱦᱮᱸ, ᱵᱟᱵᱟ᱾ ᱦᱟᱱᱟ ᱫᱚ ᱥᱩᱡᱤ ᱵᱟᱹᱲᱤᱡ ᱮᱱ ᱛᱟᱞᱮᱭᱟ᱾ ᱜᱟᱛᱮ ᱠᱚ ᱧᱮᱞ ᱯᱮ᱾ ᱵᱟᱹᱲᱤᱡ ᱫᱚ ᱵᱟᱝ, ᱦᱚᱞᱟ ᱰᱟᱠᱛᱟᱨ ᱟᱨ ᱥᱤᱴᱤ ᱵᱮᱱᱟᱣ ᱠᱮᱫᱟᱹᱧ ᱟᱨ ᱵᱟᱹᱵᱩᱭ ᱡᱚᱢᱟ ᱢᱮᱱᱛᱮ ᱵᱟᱭ ᱡᱚᱢ ᱞᱮᱫᱟ᱾ ᱟᱨ ᱤᱧ ᱦᱚᱸ ᱵᱟᱹᱧ ᱡᱚᱢ ᱞᱮᱫᱟ, ᱥᱚᱢᱚᱭ ᱟᱠᱵᱟᱠ ᱦᱩᱭᱱᱟ᱾ ᱱᱟᱣᱟ ᱟᱹᱞᱩ ᱫᱚ ᱚᱱᱮ ᱚᱱᱠᱟ ᱢᱤᱫ ᱜᱷᱟᱹᱲᱤ ᱛᱮ ᱯᱩᱴᱩᱡ ᱤᱭᱟᱹᱜᱼᱟ᱾ देखो कैसे चलता है। ये भी बदला है, ये भी बदला है। मम्मी, ये भी बदला है। ᱱᱟᱣᱟ ᱟᱹᱞᱩ ᱮᱱᱦᱚᱸ ᱠᱚᱢ ᱱᱟ, 25 ᱴᱟᱠᱟ ᱛᱟᱦᱮᱸ ᱠᱟᱱᱟ, 18 ᱴᱟᱠᱟ ᱮᱱᱟ᱾ ᱮᱭ ᱵᱤᱴᱤ! ᱤᱧ ᱫᱚ ᱰᱟᱹᱵᱽᱨᱟᱹᱭ ᱠᱟᱱᱟ ᱜᱟᱛᱮ ᱠᱚ, ᱟᱨ ᱵᱤᱴᱤ ᱫᱚᱭ ᱨᱟᱜ ᱞᱟᱸᱜᱟᱣ ᱠᱟᱱ ᱛᱟᱦᱮᱱᱟ, ᱰᱟᱹᱵᱽᱨᱟᱹᱜ ᱠᱟᱱ ᱛᱟᱦᱮᱱᱟᱹᱧ᱾ ᱠᱤᱪᱨᱤᱡ ᱠᱚᱧ ᱥᱟᱯᱷᱟᱭᱮᱫᱟ, ᱢᱮᱱᱫᱚ ᱠᱤᱪᱨᱤᱡ ᱛᱟᱦᱮᱸ ᱠᱟᱱᱟ, ᱠᱤᱪᱨᱤᱡ ᱠᱚᱧ ᱥᱟᱯᱷᱟ ᱠᱮᱫᱟ ᱟᱨ ᱵᱚᱦᱚᱜ ᱠᱚᱧ ᱥᱟᱯᱷᱟ ᱠᱮᱫᱟ᱾ ᱟᱨ ᱦᱚᱸᱜᱼᱚᱭ ᱱᱤᱛᱚᱜ ᱥᱩᱱᱩᱢ ᱦᱚᱸ ᱵᱟᱹᱧ ᱚᱡᱚᱜ ᱟᱠᱟᱫᱼᱟ ᱟᱨ ᱵᱚᱦᱚᱜ ᱦᱚᱸ ᱟᱹᱣᱨᱤᱧ ᱨᱚᱦᱚᱲ ᱛᱤᱧᱟᱹ, ᱩᱵ ᱦᱚᱸ ᱵᱟᱹᱧ ᱛᱷᱟᱯᱟᱣ ᱟᱠᱟᱫᱼᱟ᱾ ᱟᱨ ᱨᱟᱜ ᱨᱟᱜ ᱛᱮ ᱨᱟᱜ ᱞᱟᱸᱜᱟ, ᱮᱭᱥᱮ ᱫᱚ ᱢᱚᱡᱽ ᱵᱟᱭ ᱟᱹᱭᱠᱟᱹᱣᱮᱫ ᱠᱟᱱᱛᱮ ᱵᱟᱭ ᱛᱷᱤᱨᱚᱜ ᱠᱟᱱᱟ᱾ ᱚᱱᱟᱛᱮ ᱟᱡ ᱵᱟᱯᱟᱭ ᱦᱮᱡ ᱟᱠᱟᱫᱮ ᱛᱟᱦᱮᱱᱟ, ᱟᱹᱰᱤ ᱜᱷᱟᱹᱲᱤᱡ ᱟᱡ ᱵᱟᱯᱟ ᱴᱷᱮᱡ ᱛᱟᱦᱮᱸ ᱠᱟᱱᱟ᱾ ᱟᱨ ᱮᱱᱛᱮ ᱠᱤᱪᱨᱤᱡ ᱠᱚᱧ ᱥᱟᱯᱷᱟ ᱠᱮᱫᱟ, ᱟᱫᱚ ᱵᱚᱦᱚᱭ ᱫᱚ ᱵᱟᱹᱧ ᱵᱚᱦᱚᱭ ᱠᱟᱜᱼᱟ᱾ ᱯᱟ, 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 ᱯᱟ ᱨᱚᱲ ᱵᱟᱲᱟᱭᱮᱫᱟ᱾ ᱛᱚ ᱜᱟᱛᱮ ᱠᱚ, ᱱᱤᱛᱚᱜ 12 ᱵᱟᱡᱮ ᱦᱩᱭᱩᱜ, 12:30 ᱦᱩᱭᱩᱜ ᱠᱟᱱᱟ᱾ ᱟᱨ ᱥᱮᱛᱟᱜ ᱵᱮᱞᱟ ᱯᱟᱹᱴᱤ ᱦᱚᱪᱚ ᱨᱮᱱᱟᱜ ᱤᱫᱤ ᱠᱟᱫᱮᱭᱟ, ᱢᱮᱱ ᱵᱟᱹᱧ ᱯᱟᱹᱴᱤ ᱦᱚᱪᱚ ᱠᱟᱫᱮᱭᱟ, ᱢᱚᱛᱞᱚᱵ ᱥᱩᱭ ᱦᱚᱪᱚ ᱵᱟᱹᱧ ᱤᱫᱤ ᱠᱟᱫᱮᱭᱟ᱾ ᱦᱳᱭ᱾ ᱦᱚᱞᱟᱱᱚᱜ ᱵᱟᱨ ᱥᱩᱭ ᱫᱚ ᱯᱟᱲᱟᱣ ᱠᱟᱫᱮᱭᱟ, ᱛᱮᱦᱮᱧ ᱵᱟᱨ ᱥᱩᱭ ᱨᱮᱱᱟᱜ ᱠᱟᱱᱟ᱾ ᱦᱮᱸ, ᱢᱮᱞᱮᱨᱤᱭᱟ ᱨᱮᱭᱟᱜ ᱱᱤᱛᱚᱜ ᱠᱚ ᱯᱟᱹᱴᱤᱭᱟ ᱟᱨ ᱮᱱᱴᱤᱵᱟᱭᱳᱴᱤᱠᱥ ᱠᱚ ᱯᱟᱹᱴᱤᱭᱟ᱾ ᱪᱚᱞᱚ ᱛᱚᱵᱮ, ᱛᱮᱦᱮᱧ ᱫᱚ ᱟᱡ ᱵᱟᱵᱟᱭ ᱦᱮᱡ ᱠᱟᱛᱮ ᱛᱷᱚᱲᱟ ᱢᱚᱡᱽ ᱧᱚᱜ ᱨᱟᱦᱟᱛ ᱧᱚᱜ ᱤᱧ ᱟᱹᱭᱠᱟᱹᱣ ᱫᱟ᱾ ᱠᱷᱟᱡ ᱤᱧ ᱢᱚᱛᱚ ᱛᱮ ᱚᱠᱟᱴᱟᱜ ᱤᱧ ᱪᱮᱠᱟᱭᱟ? ᱟᱨ ᱚᱱᱛᱮ ᱨᱩᱣᱟᱹᱜ ᱠᱟᱱᱟ, ᱨᱩᱣᱟᱹ ᱡᱚᱠᱷᱚᱱ ᱵᱟᱠᱚ ᱛᱷᱤᱨᱚᱜᱼᱟ᱾ ᱮᱭᱥᱮ ᱢᱟ ᱨᱟᱜ ᱨᱟᱜ ᱛᱮᱢᱟᱭ ᱜᱩᱢᱨᱩᱜ ᱪᱟᱵᱟᱣ ᱟᱠᱟᱱ᱾ ᱨᱟᱜ ᱨᱟᱜ ᱛᱮ ᱜᱩᱢᱨᱩᱜ ᱪᱟᱵᱟᱣ ᱟᱠᱟᱱᱟ ᱜᱟᱛᱮ ᱠᱚ᱾ ᱟᱪᱪᱷᱟ ᱛᱚᱵᱮ, ᱵᱤᱨ ᱞᱟᱦᱟ ᱥᱮᱫ ᱧᱮᱞ ᱛᱟᱞᱮ ᱯᱮ᱾ ᱴᱷᱤᱠ ᱜᱮᱭᱟ᱾ ᱛᱮᱦᱮᱧ ᱫᱚ ᱯᱤᱴᱷᱟᱹ, ᱟᱭᱢᱟ ᱫᱤᱱ ᱵᱟᱫ ᱯᱤᱴᱷᱟᱹ ᱡᱚᱢ ᱦᱩᱭᱩᱜ ᱠᱟᱱᱟ᱾ ᱛᱮᱦᱮᱧ ᱫᱚ ᱯᱤᱴᱷᱟᱹᱧ ᱵᱮᱱᱟᱣ ᱠᱮᱫᱟ ᱟᱨ ᱵᱟᱹᱵᱩ ᱛᱟᱹᱠᱤᱱ ᱵᱟᱱᱟᱨ ᱠᱤᱱ ᱡᱟᱹᱯᱤᱫ ᱠᱮᱫᱟ, ᱵᱤᱴᱤ ᱦᱚᱸ ᱡᱟᱹᱯᱤᱫ ᱠᱮᱫᱟ, ᱵᱟᱹᱵᱩ ᱦᱚᱸ ᱡᱟᱹᱯᱤᱫ ᱠᱮᱫᱟ᱾ ᱟᱭᱢᱟ ᱥᱚᱢᱚᱭ ᱦᱩᱭᱱᱟ, 9:30 ᱵᱟᱡᱮ ᱮᱱᱟ᱾ ᱟᱫᱚ ᱯᱤᱴᱷᱟᱹ ᱞᱤᱧ ᱡᱚᱢ ᱮᱫᱟ᱾ ᱟᱨ ᱪᱮᱫ ᱠᱚ ᱢᱮᱱᱟ, ᱛᱮᱦᱮᱧ ᱫᱚ ᱵᱤᱴᱤ ᱫᱚ ᱢᱤᱫ ᱴᱟᱭᱤᱢ ᱜᱤᱧ ᱯᱟᱹᱴᱤ ᱦᱚᱪᱚ ᱠᱮᱫᱮᱭᱟ ᱥᱮᱛᱟᱜ ᱵᱮᱞᱟ᱾ ᱦᱟᱱᱟ ᱱᱟᱣᱟ ᱟᱭᱢᱟ ᱰᱷᱮᱨ ᱪᱮᱫ ᱪᱚ ᱵᱟᱞᱮ ᱥᱟᱹᱛᱟᱹᱜ ᱠᱟᱱᱟ, ᱠᱤᱪᱨᱤᱡ ᱠᱚ ᱥᱟᱯᱷᱟ ᱥᱟᱹᱯᱷᱤ ᱟᱭᱢᱟ ᱰᱷᱮᱨ ᱛᱟᱦᱮᱸ ᱠᱟᱱᱟ, ᱟᱫᱚ ᱚᱱᱟ ᱤᱭᱟᱹᱛᱮ᱾ ᱟᱨ ᱱᱤᱛᱚᱜ ᱛᱚᱵᱮ ᱱᱤᱛᱚᱜ ᱫᱚ ᱟᱹᱭᱩᱵ ᱨᱩᱴᱤ ᱛᱮᱦᱮᱧ ᱫᱚᱧ ᱵᱮᱱᱟᱣ ᱠᱮᱫᱟ᱾ ᱟᱨ ᱡᱚᱢ ᱠᱚᱞᱮ ᱩᱥᱟᱹᱨᱟ, ᱵᱟᱠᱷᱟᱡ ᱵᱤᱴᱤ ᱵᱮᱨᱮᱫᱼᱟ᱾